एसडीपीओ साहब के नेतृत्व में, जिसमें शिकारीपाड़ा थाना प्रभारी, दिघी और गोपीकांदर थाना प्रभारी, सभी लोग एक टीम वर्क में करके बहुत कम समय में इसको कल गिरफ्तार कर लिया। मेरे पापा को जान से मार दिया है और हम दोनों सिस्टर को जख्म कर दिया है, इसलिए हम चाहते हैं उसको पूरा सजा मिले। ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱤᱧ ᱵᱟᱲᱟᱭ ᱦᱚᱪᱚ ᱵᱚᱱᱟ ᱡᱮ ᱚᱠᱚᱭ ᱫᱚ ᱞᱳᱠᱮᱥ ᱢᱩᱨᱢᱩ, ᱡᱟᱦᱟᱸᱭ ᱞᱳᱠᱮᱥ ᱢᱩᱨᱢᱩ ᱫᱚ ᱟᱯᱮ ᱯᱮ ᱵᱟᱲᱟᱭ ᱜᱮᱭᱟ ᱡᱮ ᱱᱩᱭ ᱞᱳᱠᱮᱥ ᱢᱩᱨᱢᱩ ᱚᱠᱚᱭ ᱫᱚ ᱦᱚᱞᱟᱱᱚᱜ ᱵᱷᱤᱰᱤᱭᱳᱧ ᱵᱮᱱᱟᱣ ᱞᱮᱫᱟ, ᱡᱟᱦᱟᱸᱭ ᱫᱚ ᱯᱟᱹᱠᱩᱲ ᱡᱮᱞᱟ ᱨᱮᱱ ᱠᱟᱱᱟᱭ᱾ ᱟᱨ ᱱᱩᱭ ᱫᱚ ᱚᱠᱟ ᱫᱚ ᱢᱮᱛᱟᱜ ᱢᱮ ᱢᱤᱫᱴᱮᱱ ᱫᱩᱞᱟᱹᱲ ᱯᱟᱜᱽᱞᱟ᱾ ᱱᱩᱭ ᱫᱚ ᱢᱤᱫᱴᱮᱱ ᱫᱩᱢᱠᱟ ᱡᱮᱞᱟ ᱨᱤᱱᱤᱡ ᱚᱠᱟ ᱫᱚ ᱥᱤᱠᱟᱨᱤᱯᱟᱲᱟ ᱛᱷᱟᱱᱟ ᱪᱷᱮᱛᱨᱚ ᱚᱱᱛᱚᱨᱜᱚᱛ ᱨᱮᱱ ᱚᱠᱟ ᱫᱚ ᱥᱩᱱᱫᱚᱨ ᱯᱟᱞᱟᱱ ᱟᱛᱳ ᱨᱮᱱ ᱢᱤᱫᱴᱟᱝ ᱠᱩᱲᱤ ᱦᱤᱨᱟᱢᱚᱱᱤ ᱦᱮᱢᱵᱨᱚᱢ ᱧᱩᱛᱩᱢ ᱛᱮ, ᱱᱩᱭ ᱠᱩᱲᱤ ᱥᱟᱶ ᱯᱷᱮᱥᱵᱩᱠ ᱢᱟᱫᱽᱫᱷᱚᱢ ᱛᱮᱭ ᱫᱩᱞᱟᱹᱲ ᱫᱟ᱾ ᱟᱨ ᱫᱩᱞᱟᱹᱲ ᱠᱟᱛᱮ ᱱᱚᱝᱠᱟᱭ ᱯᱟᱜᱽᱞᱟᱜ ᱠᱟᱱᱟ, ᱱᱚᱝᱠᱟᱭ ᱠᱚᱝᱠᱟᱜ ᱠᱟᱱᱟ, ᱟᱹᱰᱤ ᱡᱳᱨᱮ ᱠᱚᱝᱠᱟᱜ ᱠᱟᱱᱟ᱾ ᱟᱨ ᱚᱱᱟ ᱥᱛᱷᱤᱛᱤ ᱨᱮ ᱩᱱᱤ ᱚᱠᱟ ᱫᱚ ᱩᱱᱤᱭᱟᱜ ᱫᱩᱞᱟᱹᱲ ᱛᱟᱭᱚᱢ ᱛᱮ ᱵᱟᱝ ᱧᱟᱢ ᱞᱮᱠᱟᱭ ᱵᱩᱡᱷᱟᱹᱣ ᱠᱮᱫ ᱠᱷᱟᱱ, ᱱᱩᱭ ᱫᱚ ᱟᱹᱰᱤ ᱟᱸᱴᱮ ᱨᱟᱸᱜᱟᱜ ᱠᱟᱱᱟ, ᱟᱹᱰᱤ ᱨᱟᱸᱜᱟᱣ ᱨᱟᱸᱜᱟᱜ ᱠᱟᱱᱟ᱾ ᱟᱨ ᱨᱟᱸᱜᱟᱣ ᱠᱟᱛᱮ ᱱᱩᱭ ᱠᱩᱲᱤ ᱛᱟᱠᱚ ᱚᱲᱟᱜ ᱮ ᱪᱟᱞᱟᱜ ᱠᱟᱱᱟ᱾ ᱢᱮᱛᱟᱜ ᱢᱮ ᱯᱟᱹᱠᱩᱲ ᱡᱮᱞᱟ ᱠᱷᱚᱱ ᱫᱩᱢᱠᱟ ᱡᱮᱞᱟ ᱩᱱᱤ ᱪᱟᱞᱟᱜ ᱠᱟᱱᱟ᱾ ᱟᱨ ᱚᱸᱰᱮ ᱧᱤᱫᱟᱹ ᱩᱱᱠᱩ ᱠᱩᱲᱤ ᱛᱟᱠᱚ ᱚᱲᱟᱜ ᱨᱮ ᱵᱚᱞᱚ ᱠᱟᱛᱮ ᱠᱩᱲᱤ ᱟᱡ ᱜᱚᱜᱚ ᱟᱨ ᱠᱩᱲᱤ ᱟᱡ ᱵᱟᱵᱟ ᱵᱟᱱᱟᱨ ᱪᱷᱩᱨᱤ ᱛᱮᱭ ᱥᱚᱵᱚᱜ ᱜᱚᱡ ᱮᱫ ᱠᱤᱱᱟ᱾ ᱟᱨ ᱪᱷᱩᱨᱤ ᱛᱮ ᱩᱱᱠᱤᱱ ᱥᱚᱵᱚᱜ ᱜᱚᱡ ᱠᱟᱛᱮ ᱤᱱᱟᱹ ᱢᱚᱛᱚ ᱛᱮᱦᱚᱸ ᱟᱭᱟᱜ ᱡᱤᱣᱤ ᱵᱟᱝ ᱥᱟᱱᱛᱤ ᱞᱮᱱ ᱛᱟᱭᱟ᱾ ᱟᱨᱦᱚᱸ ᱩᱱᱠᱤᱱ ᱠᱩᱲᱤ ᱚᱠᱚᱭ ᱫᱚ ᱦᱤᱨᱟᱢᱚᱱᱤ ᱦᱮᱢᱵᱨᱚᱢ ᱟᱨ ᱥᱟᱶᱛᱮ ᱩᱱᱤ ᱵᱚᱠᱚᱛ ᱠᱩᱲᱤ, ᱩᱱᱠᱤᱱ ᱪᱮᱛᱟᱱ ᱨᱮᱦᱚᱸ ᱚᱱᱟ ᱪᱷᱩᱨᱤ ᱪᱟᱞᱟᱣ ᱮᱫᱟ᱾ ᱟᱨ ᱩᱱᱠᱤᱱ ᱦᱟᱸᱰᱮ ᱱᱟᱰᱮ ᱠᱷᱟᱫᱽ ᱵᱤᱫᱮ ᱥᱚᱵᱚᱜ ᱮᱫ ᱠᱤᱱᱟᱹ᱾ ᱢᱮᱱᱠᱷᱟᱱ ᱩᱱᱠᱤᱱ ᱚᱱᱟ ᱚᱠᱛᱮ ᱨᱮᱜᱮ ᱩᱱᱠᱤᱱ ᱫᱟᱹᱲ ᱞᱟᱹᱜᱤᱫ ᱠᱤᱱ ᱠᱟᱢᱭᱟᱵᱚᱜ ᱠᱟᱱᱟ ᱟᱨ ᱚᱸᱰᱮ ᱠᱷᱚᱱ ᱠᱤᱱ ᱫᱟᱹᱲ ᱮᱫᱟ ᱟᱨ ᱠᱤᱱ ᱵᱟᱧᱪᱟᱜ ᱠᱟᱱᱟ᱾ ᱚᱱᱟ ᱞᱮᱠᱟᱛᱮ ᱩᱱᱠᱤᱱ ᱠᱤᱱ ᱵᱟᱧᱪᱟᱣ ᱮᱱᱟ᱾ ᱟᱨ ᱚᱠᱚᱭ ᱟᱡ ᱜᱚᱜᱚ ᱟᱨ ᱟᱡ ᱵᱟᱵᱟ ᱩᱱᱠᱤᱱ ᱫᱚᱭ ᱥᱚᱵᱚᱜ ᱜᱚᱡ ᱮᱫ ᱠᱤᱱᱟ᱾ ᱟᱫᱚ ᱩᱱᱠᱤᱱᱮ ᱥᱚᱵᱚᱜ ᱜᱚᱡ ᱠᱮᱫ ᱠᱤᱱᱟᱹ᱾ ᱟᱫᱚ ᱩᱱᱤ ᱞᱳᱠᱮᱥ ᱢᱩᱨᱢᱩ ᱜᱮ ᱛᱮᱦᱮᱧ ᱩᱱᱤ ᱠᱚ ᱯᱩᱞᱤᱥ ᱠᱚ ᱜᱨᱮᱯᱛᱟᱨ ᱠᱟᱫᱮᱭᱟ᱾ ᱟᱨ ᱯᱩᱞᱤᱥ ᱠᱚ ᱜᱨᱮᱯᱛᱟᱨ ᱠᱟᱫᱮᱭᱟ ᱟᱨ ᱯᱩᱞᱤᱥᱟᱜ ᱦᱮᱨᱟᱥᱚᱛ ᱨᱮ ᱢᱮᱱᱟᱭᱟ᱾ ᱟᱫᱚ ᱟᱵᱚ ᱱᱤᱭᱟᱹ ᱜᱮᱵᱚᱱ ᱢᱮᱱᱟ, ᱵᱷᱟᱜᱮ ᱠᱮᱫᱮᱭᱟ ᱠᱚ, ᱴᱷᱤᱠ ᱠᱮᱫᱮᱭᱟ ᱠᱚ᱾ ᱱᱚᱝᱠᱟᱱ ᱦᱚᱲ ᱫᱚ ᱱᱚᱝᱠᱟ ᱜᱮ ᱦᱩᱭᱩᱜ ᱡᱟᱹᱨᱩᱲ᱾ ᱪᱮᱫᱟᱜ ᱮᱱᱛᱮᱫ ᱱᱩᱭ ᱱᱩᱱᱟᱹᱜ ᱢᱟᱨᱟᱝ ᱮ ᱠᱟᱱᱰ ᱟᱠᱟᱫᱟ, ᱱᱩᱱᱟᱹᱜ ᱢᱟᱨᱟᱝ ᱮ ᱠᱟᱱᱰ ᱟᱠᱟᱫᱟ, ᱢᱮᱛᱟᱜ ᱢᱮ ᱱᱩᱭ ᱫᱚ ᱟᱹᱰᱤ ᱵᱟᱹᱲᱤᱡ ᱜᱮ ᱠᱟᱹᱢᱤ᱾ ᱱᱚᱝᱠᱟᱱ ᱵᱟᱹᱲᱤᱡ ᱠᱟᱹᱢᱤ ᱞᱟᱹᱜᱤᱫ ᱛᱮ ᱱᱚᱝᱠᱟᱱ ᱠᱚᱫᱚ ᱠᱟᱹᱲᱤ ᱥᱮ ᱠᱟᱹᱲᱤ ᱥᱟᱹᱡᱟᱹᱭ ᱠᱚ ᱧᱟᱢ᱾ ᱛᱚᱵᱮ ᱱᱚᱣᱟ ᱠᱚ ᱵᱟᱠᱷᱨᱟ ᱛᱮᱜᱮ ᱚᱠᱟ ᱫᱚ ᱫᱩᱢᱠᱟ ᱨᱮᱱ ᱮᱥᱯᱤ ᱱᱩᱭ ᱵᱟᱠᱷᱨᱟ ᱛᱮ, ᱱᱩᱭ ᱞᱩᱠᱟᱥ ᱢᱩᱨᱢᱩ ᱵᱟᱠᱷᱨᱟ ᱛᱮ ᱪᱮᱫ ᱠᱚ ᱵᱮᱭᱟᱱᱮ ᱞᱟᱹᱭ ᱟᱠᱟᱫᱟ, ᱱᱩᱭᱟᱜ ᱜᱨᱮᱯᱛᱟᱨᱤ ᱵᱟᱨᱮᱛᱮ ᱥᱮ ᱱᱩᱭᱟᱜ ᱥᱟᱡᱟ ᱵᱟᱨᱮᱛᱮ ᱪᱮᱫ ᱠᱚ ᱠᱟᱛᱷᱟᱭ ᱞᱟᱹᱭ ᱟᱠᱟᱫᱟ, ᱟᱫᱚ ᱚᱱᱟᱜᱮ ᱫᱮ ᱫᱮᱞᱟ ᱵᱚᱱ ᱟᱸᱡᱚᱢ ᱞᱮᱜᱮ ᱟᱨ ᱤᱱᱟᱹ ᱵᱟᱫ ᱟᱨᱦᱚᱸ ᱞᱟᱦᱟ ᱥᱮᱫ ᱵᱚᱱ ᱪᱟᱨᱪᱟᱭᱟ᱾ की बड़ी बेटी का एक प्रेमी था, जो फेसबुक के माध्यम से उससे दोस्ती हुई थी। वो उससे विवाह करना चाहता था, किंतु एक हाथ से दिव्यांग था, जिसके कारण उसके परिजन उसके विवाह की स्वीकृति नहीं दे रहे थे। साथ ही साथ लड़की भी बाद में शादी से इनकार की। इसी आक्रोश में वो, चूँकि शादी उसके माता पिता नहीं होने दे रहे थे, ऐसा उसको लग रहा था, जिसके कारण उन दोनों को वो तेज धारदार हथियार से मारकर हत्या कर दिया और उसका विरोध करने पर वो दोनों लड़कियों को भी मार के घायल किया। इस प्रकार उसके बाद हम लोग एक टीम बनाए एसडीपीओ साहब के नेतृत्व में, जिसमें शिकारीपाड़ा थाना प्रभारी, दिघी और गोपीकांदर थाना प्रभारी, सभी लोग एक टीम वर्क में करके बहुत कम समय में इसको कल गिरफ्तार कर लिया गया है और अभी न्यायिक हिरासत में अग्रसारित किया जा रहा है। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱩᱭ ᱮᱥᱯᱤᱭᱟᱜ ᱵᱮᱭᱟᱱ ᱵᱚᱱ ᱟᱸᱡᱚᱢ ᱠᱮᱫᱟ᱾ ᱛᱚᱵᱮ ᱠᱷᱟᱱ ᱱᱤᱛᱚᱜ ᱫᱚ ᱟᱨᱦᱚᱸ ᱚᱠᱚᱭ ᱫᱚ ᱦᱮᱨᱟᱢᱚᱱᱤ ᱦᱮᱢᱵᱨᱚᱢ, ᱱᱩᱭ ᱚᱠᱚᱭ ᱫᱚ ᱞᱩᱠᱮᱥ ᱨᱮᱱ ᱯᱷᱮᱥᱵᱩᱠ ᱨᱮᱱ ᱫᱩᱞᱟᱹᱲᱤᱭᱟᱹ ᱛᱟᱭ, ᱚᱠᱚᱭ ᱫᱚ ᱱᱩᱭ ᱥᱚᱸᱜᱮ ᱵᱟᱯᱞᱟᱜ ᱮ ᱜᱚᱴᱟ ᱞᱮᱫ᱾ ᱟᱫᱚ ᱱᱩᱭ ᱞᱩᱠᱮᱥ ᱢᱩᱨᱢᱩ ᱵᱟᱠᱷᱨᱟ ᱛᱮ ᱪᱮᱫ ᱪᱮᱫ ᱠᱚ ᱥᱟᱹᱡᱟᱹᱭ ᱨᱮᱭᱟᱜ ᱢᱟᱝ ᱮ ᱫᱚᱦᱚ ᱟᱠᱟᱫᱟ, ᱱᱚᱣᱟ ᱟᱵᱚ ᱱᱟᱥᱮᱭᱟᱜ ᱵᱚᱱ ᱟᱸᱡᱚᱢ ᱞᱮᱜᱮ, ᱟᱨᱦᱚᱸ ᱤᱱᱟᱹ ᱵᱟᱫ ᱟᱵᱚ ᱞᱟᱦᱟ ᱥᱮᱫ ᱱᱟᱦᱟᱜ ᱵᱚᱱ ᱵᱟᱲᱦᱟᱜ ᱠᱟᱱᱟ᱾ मम्मी पापा मुझे मना किया, वो विकलांग है, बात मत करो। तो माने लड़का विकलांग था? हाँ, हाथ यहाँ से उधर नहीं है। अच्छा। यहाँ से है। अच्छा, तो? तो मना किया, तो हम बात मान लिए मम्मी पापा का। तो हम मान लिए तो बात नहीं करते थे, तो हम बीच बीच में बात करते थे कि अभी हम दोनों एक साथ नहीं होने दिया, बाद में शायद एक साथ होंगे, ऐसे उसको बोल दिए, हम दोनों का भी झगड़ा नहीं हुआ है। वो चाहता था कि आपसे शादी करे? हाँ, शादी कर। केवाड़ी कौन खोला आया था तो? ये हम लोग का ये है ना, क्या बोलते हैं, खजूर का इसे ये किए थे। अच्छा, अच्छा, घुस गया वो? हाँ, घुस गया। और घुस के? तो हम लोग दूसरा दूसरा रूम में सोते थे, मम्मी पापा एक साथ दूसरा रूम में, और मेरे सिस्टर जो हम बड़ा वाला घर में सोते हैं, तो उसी से बगल रूम में। तो वो क्या चाकू को लेके आया था? चाकू को लेके आया था शायद। उसके बाद क्या हुआ घटना? घटना उसके बाद तो हम तो चले गए दूसरे लोग के घर, तो मम्मी पापा को भी नहीं देखे। अभी कैसा है? घटना के बाद वो लड़का भाग गया क्या? भाग गया शायद। आप क्या चाहते हैं, आप क्या? उसको सजा मिले, क्योंकि मेरे पापा को जान से मार दिया है और हम दोनों सिस्टर को जख्म कर दिया है, इसलिए हम चाहते हैं उसको पूरा सजा मिले। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱟᱸᱡᱚᱢ ᱠᱮᱫᱟ ᱯᱮ, ᱱᱩᱭ ᱚᱠᱟ ᱫᱚ ᱦᱮᱨᱟᱢᱚᱱᱤ ᱦᱮᱢᱵᱨᱚᱢ, ᱱᱩᱭ ᱦᱚᱸ ᱚᱠᱟ ᱫᱚ ᱟᱡ ᱜᱚᱜᱚ ᱵᱟᱵᱟᱭ ᱜᱚᱡ ᱟᱠᱟᱫ ᱠᱤᱱ, ᱚᱱᱟ ᱠᱚ ᱞᱟᱹᱜᱤᱫ ᱛᱮ ᱟᱹᱰᱤ ᱫᱩᱠ ᱜᱮ, ᱟᱹᱰᱤ ᱛᱟᱠᱞᱤᱯ ᱜᱮ ᱵᱩᱡᱷᱟᱹᱣ ᱠᱟᱫᱟ᱾ ᱟᱨ ᱟᱡ ᱦᱚᱸ, ᱟᱡ ᱪᱮᱛᱟᱱ ᱨᱮᱦᱚᱸ ᱱᱚᱣᱟ ᱜᱚᱡᱚᱜ ᱨᱮᱭᱟᱜ ᱦᱟᱢᱞᱟᱭ ᱞᱟᱜᱟᱣ ᱞᱮᱫ, ᱚᱠᱟ ᱫᱚ ᱪᱷᱩᱨᱤ ᱪᱟᱞᱟᱣ ᱞᱮᱫ, ᱜᱷᱟᱭᱮᱞ ᱟᱠᱟᱫᱮ, ᱱᱚᱣᱟ ᱞᱟᱹᱜᱤᱫ ᱛᱮ ᱟᱹᱰᱤ ᱚᱱᱛᱚᱨ ᱨᱮ ᱟᱹᱰᱤ ᱟᱸᱴ ᱦᱟᱥᱚ ᱟᱠᱟᱫᱮᱭᱟ, ᱟᱹᱰᱤ ᱛᱟᱠᱞᱤᱯ ᱮ ᱵᱩᱡᱷᱟᱹᱣ ᱠᱟᱫᱟ᱾ ᱚᱱᱟ ᱤᱭᱟᱹᱛᱮ ᱱᱩᱭ ᱦᱚᱸ ᱪᱮᱫᱟᱜ ᱵᱟᱭ ᱛᱟᱠᱞᱤᱯ ᱮ ᱟᱹᱭᱠᱟᱹᱣᱟ? ᱪᱮᱫᱟᱜ ᱮᱱᱛᱮ ᱟᱡ ᱜᱚᱜᱚ ᱵᱟᱵᱟ, ᱚᱠᱚᱭ ᱫᱚ ᱡᱚᱱᱚᱢ ᱜᱚᱜᱚ ᱵᱟᱵᱟ, ᱱᱩᱠᱤᱱ ᱜᱚᱡ ᱠᱮᱫ ᱠᱤᱱᱟᱹ ᱟᱨ ᱟᱡ ᱪᱮᱛᱟᱱ ᱨᱮᱦᱚᱸ ᱱᱚᱝᱠᱟᱭ ᱦᱟᱢᱞᱟ ᱠᱮᱫᱟ᱾ ᱟᱫᱚ ᱚᱱᱟ ᱤᱭᱟᱹᱛᱮ ᱱᱩᱭ ᱦᱚᱸ ᱱᱩᱭ ᱞᱟᱹᱜᱤᱫ ᱠᱟᱹᱲᱤ ᱥᱮ ᱠᱟᱹᱲᱤ ᱥᱟᱡᱟ ᱡᱮᱢᱚᱱᱮ ᱧᱟᱢ, ᱚᱱᱟ ᱞᱟᱹᱜᱤᱫ ᱢᱟᱜᱮ ᱫᱚᱦᱚ ᱠᱮᱫᱟ᱾ ᱛᱚᱵᱮ ᱥᱟᱹᱨᱤᱜᱮ ᱱᱚᱝᱠᱟᱱ ᱠᱚ ᱞᱟᱹᱜᱤᱫ ᱫᱚ ᱱᱚᱝᱠᱟ ᱜᱮ ᱠᱟᱹᱲᱤ ᱥᱮ ᱠᱟᱹᱲᱤ ᱥᱟᱹᱡᱟᱹᱭ ᱧᱟᱢ ᱡᱟᱹᱨᱩᱲ ᱛᱟᱠᱚᱣᱟ᱾ ᱟᱨ ᱥᱟᱶᱛᱮ ᱠᱚᱲᱟ ᱠᱚ ᱠᱩᱲᱤ ᱠᱚ ᱡᱟᱦᱟᱸᱭ ᱠᱚ ᱟᱯᱮ ᱯᱮ ᱫᱩᱞᱟᱹᱲᱟ, ᱫᱩᱞᱟᱹᱲᱟᱵᱚᱱ, ᱡᱟᱦᱟᱸᱭ ᱜᱮ ᱱᱚᱝᱠᱟ ᱵᱚᱱ ᱫᱩᱞᱟᱹᱲᱟ, ᱢᱮᱱᱠᱷᱟᱱ ᱱᱩᱱᱟᱹᱜ ᱦᱟᱹᱵᱤᱡ ᱫᱚ ᱟᱞᱚᱵᱚᱱ ᱯᱟᱜᱽᱞᱟᱜ ᱢᱟ᱾ ᱪᱮᱫᱟᱜ ᱡᱮ ᱮᱱᱛᱮᱫ ᱱᱚᱝᱠᱟ ᱫᱩᱞᱟᱹᱲ ᱠᱟᱛᱮ ᱱᱩᱱᱟᱹᱜ ᱵᱟᱹᱲᱤᱡ ᱵᱟᱹᱲᱤᱡ ᱠᱟᱫᱚᱢ ᱩᱴᱷᱟᱹᱣ ᱫᱚ ᱵᱟᱝ ᱡᱟᱹᱨᱩᱲᱟ᱾ ᱪᱮᱫᱟᱜ ᱮᱱᱛᱮᱫ ᱱᱚᱣᱟ ᱫᱚ ᱥᱚᱢᱟᱡᱽ ᱞᱟᱹᱜᱤᱫ ᱥᱮ ᱟᱵᱚ ᱞᱟᱹᱜᱤᱫ ᱟᱹᱰᱤ ᱵᱟᱹᱲᱤᱡᱟᱜ ᱡᱤᱱᱤᱥ ᱠᱟᱱᱟ᱾ ᱪᱮᱫᱟᱜ ᱮᱱᱛᱮᱫ ᱱᱤᱛᱚᱜ ᱟᱢ ᱞᱳᱠᱮᱥ ᱢᱩᱨᱢᱩ, ᱱᱤᱛᱚᱜ ᱟᱢ ᱩᱱᱟᱹᱜ ᱵᱟᱹᱲᱤᱡ ᱮᱢ ᱠᱟᱹᱢᱤ ᱠᱮᱫᱟ ᱡᱮ ᱛᱮᱦᱮᱧ ᱟᱢ ᱚᱱᱟ ᱠᱟᱠᱷᱟᱱ ᱛᱮ ᱩᱱᱤ ᱨᱮᱱ ᱜᱚᱜᱚ ᱵᱟᱵᱟᱢ ᱜᱚᱡ ᱠᱮᱫ ᱠᱤᱱᱟᱹ, ᱢᱮᱱᱠᱷᱟᱱ ᱟᱢᱟᱜ ᱱᱤᱛᱚᱜ ᱟᱢᱟᱜ ᱚᱵᱚᱥᱛᱷᱟ ᱪᱮᱫ ᱦᱩᱭᱱᱟ? ᱟᱢᱟᱜ ᱚᱵᱚᱥᱛᱷᱟ ᱪᱮᱫ ᱦᱩᱭᱱᱟ? ᱱᱤᱛᱚᱜ ᱟᱢ ᱠᱚ ᱟᱹᱠᱷᱤᱨ ᱨᱮ ᱯᱩᱞᱤᱥ ᱠᱚ ᱥᱟᱵ ᱠᱮᱫ ᱢᱮᱜᱮᱭᱟ ᱟᱨ ᱥᱟᱵ ᱠᱟᱛᱮᱫ ᱱᱤᱛᱚᱜ ᱠᱚ ᱡᱮᱞ ᱠᱮᱫ ᱢᱮᱭᱟ ᱟᱨ ᱟᱢᱟᱜ ᱦᱩᱭᱱᱟ, ᱟᱢᱟᱜ ᱟᱡᱤᱵᱚᱱ ᱠᱟᱨᱟᱵᱟᱥ ᱥᱟᱹᱡᱟᱹᱭᱮᱢ ᱧᱟᱢᱟ ᱟᱨ ᱥᱟᱶ ᱥᱟᱶᱛᱮ ᱯᱷᱟᱹᱥᱤ ᱨᱮᱭᱟᱜ ᱥᱟᱹᱡᱟᱹᱭ ᱦᱚᱸᱢ ᱧᱟᱢ ᱫᱟᱲᱮᱭᱟᱜᱼᱟ᱾ ᱟᱨ ᱟᱢ ᱡᱩᱫᱤ ᱩᱱᱤ ᱥᱟᱶ, ᱦᱟᱞᱟᱝᱠᱤ ᱟᱢ ᱵᱤᱠᱞᱟᱝ ᱜᱮᱭᱟᱢ, ᱵᱟᱠᱚ ᱠᱩᱥᱤᱭᱟᱜ ᱢᱮᱭᱟ, ᱟᱨ ᱩᱱᱤ ᱠᱩᱲᱤᱭ ᱢᱮᱛᱟᱜ ᱢᱮ ᱛᱟᱦᱮᱸ ᱜᱮᱭᱟ ᱵᱚᱞᱮ, ᱱᱤᱛᱚᱜ ᱯᱷᱤᱞᱦᱟᱞ ᱤᱧ ᱜᱚᱜᱚ ᱵᱟᱵᱟ ᱟᱢ ᱵᱟᱠᱚ ᱠᱩᱥᱤᱭᱟᱢ ᱠᱟᱱᱟ, ᱚᱱᱟ ᱤᱭᱟᱹᱛᱮ ᱛᱷᱚᱲᱟ ᱞᱟᱝ ᱛᱷᱤᱨ ᱦᱟᱛᱟᱲᱚᱜᱼᱟ᱾ ᱦᱩᱭ ᱫᱟᱲᱮᱭᱟᱜᱼᱟ ᱛᱟᱭᱚᱢ ᱛᱮ ᱡᱩᱫᱤ ᱟᱞᱟᱝᱟᱜ ᱜᱮ ᱞᱤᱠᱷᱚᱱ ᱢᱮᱱᱟᱜ ᱠᱷᱟᱡ, ᱟᱞᱟᱝ ᱞᱟᱝ ᱢᱤᱫ ᱴᱷᱮᱡᱚᱜ ᱜᱮᱭᱟ ᱱᱟᱦᱟᱜ᱾ ᱢᱮᱱᱠᱷᱟᱱ ᱡᱩᱫᱤ ᱟᱢ ᱱᱚᱣᱟ ᱛᱟᱺᱜᱤ ᱛᱟᱲᱟᱜ ᱨᱮᱢ ᱛᱟᱦᱮᱱ ᱠᱷᱟᱡ, ᱯᱟᱥᱮᱡ ᱚᱠᱟ ᱞᱮᱠᱟ ᱪᱚ ᱥᱤᱪᱩᱭᱮᱥᱚᱱ ᱥᱮ ᱚᱠᱟ ᱞᱮᱠᱟ ᱪᱚ ᱚᱱᱠᱟᱱᱟᱜ ᱦᱩᱭᱮᱱ, ᱯᱟᱥᱮᱡ ᱛᱟᱭᱚᱢ ᱛᱮᱵᱮᱱ ᱢᱤᱫ ᱴᱷᱮᱡ ᱫᱟᱲᱮ ᱠᱚᱜ ᱥᱮᱵᱮᱱ ᱤᱭᱟᱹ ᱠᱚᱜ, ᱢᱮᱱᱠᱷᱟᱱ ᱱᱤᱛᱚᱜ ᱚᱠᱟ ᱦᱟᱞᱚᱛ ᱨᱮᱢ ᱯᱟᱲᱟᱣᱱᱟ? ᱟᱫᱚ ᱱᱚᱣᱟ ᱠᱚ ᱟᱵᱚ ᱵᱚᱱ ᱩᱭᱦᱟᱹᱨᱟᱜᱼᱟ ᱟᱨ ᱵᱚᱱ ᱜᱩᱱᱟᱹᱱᱚᱜᱼᱟ ᱡᱮ, ᱟᱨ ᱱᱚᱣᱟ ᱠᱚ ᱵᱟᱠᱷᱨᱟ ᱛᱮ ᱦᱩᱫᱤᱥ ᱵᱤᱪᱟᱹᱨ ᱠᱟᱛᱮ ᱟᱵᱚ ᱢᱚᱡᱽ ᱛᱮ ᱜᱩᱱᱟᱹᱱ ᱠᱟᱛᱮ ᱱᱩᱭ ᱞᱩᱠᱟᱥ ᱢᱩᱨᱢᱩ ᱞᱮᱠᱟ ᱱᱚᱝᱠᱟ ᱟᱞᱚᱵᱚᱱ ᱫᱩᱞᱟᱹᱲ ᱢᱟ, ᱱᱩᱭ ᱱᱚᱝᱠᱟ ᱫᱩᱞᱟᱹᱲ ᱯᱟᱜᱽᱞᱟ ᱟᱞᱚᱵᱚᱱ ᱵᱮᱱᱟᱜ ᱢᱟ᱾ ᱱᱤᱭᱟᱹ ᱠᱚ ᱢᱮᱱ ᱠᱟᱛᱮ ᱛᱮᱦᱮᱧᱟᱜ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱛᱚᱵᱮ ᱠᱷᱟᱱ ᱱᱚᱣᱟ ᱠᱚ ᱟᱸᱡᱚᱢ ᱠᱟᱛᱮ ᱟᱯᱮᱭᱟᱜ ᱢᱚᱱᱮ ᱨᱮ ᱡᱤᱣᱤ ᱨᱮ ᱡᱟᱦᱟᱱᱟᱜ ᱠᱟᱛᱷᱟ, ᱪᱮᱫ ᱠᱚ ᱠᱩᱠᱞᱤ ᱥᱮ ᱡᱟᱦᱟᱱᱟᱜ ᱠᱟᱛᱷᱟ ᱡᱟᱱᱟᱢᱚᱜ ᱠᱟᱱ ᱠᱷᱟᱱ ᱠᱚᱢᱮᱱᱴ ᱵᱚᱠᱥ ᱨᱮ ᱟᱯᱮ ᱯᱮ ᱚᱞ ᱫᱟᱲᱮᱭᱟᱜᱼᱟ᱾ ᱟᱨ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ, ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱥᱟᱱᱟᱢ ᱠᱚ ᱤᱧ ᱥᱮᱫ ᱠᱷᱚᱱ ᱢᱩᱪᱟᱹᱫ ᱨᱮ ᱡᱚᱦᱟᱨ᱾